ᱯᱩᱭᱞᱩ ᱨᱮ ᱱᱚᱣᱟ ᱜᱚᱨᱟᱢ ᱨᱤᱱᱤᱡ ᱜᱚᱨᱟᱢ ᱯᱟᱴ ᱵᱟᱝᱢᱟ ᱢᱟᱹᱡᱷᱤ ᱦᱟᱲᱟᱢ ᱥᱟᱶᱛᱮ ᱡᱟᱦᱮᱨ ᱵᱚᱸᱜᱟ ᱛᱩᱞᱩᱡ ᱤᱧᱟᱹᱜ ᱥᱟᱦᱱᱟ ᱥᱮᱞᱮᱫ ᱜᱚᱰ ᱥᱟᱶᱛᱮ ᱦᱮᱡ ᱥᱮᱴᱮᱨ ᱟᱠᱟᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱩᱱᱠᱩ ᱛᱩᱞᱩᱡ ᱦᱚᱸ ᱤᱧᱟᱹᱜ ᱞᱟᱥᱟᱲᱦᱮᱫ ᱡᱚᱦᱟᱨᱤᱧ ᱪᱟᱞ ᱠᱮᱜᱼᱟ᱾ ᱟᱨ ᱜᱩᱨᱩ ᱜᱚᱢᱠᱮ ᱴᱷᱮᱱ ᱤᱧᱟᱹᱜ ᱞᱟᱥᱟᱲᱦᱮᱫ ᱜᱚᱰ ᱪᱟᱞ ᱠᱟᱛᱮ ᱵᱟᱨ ᱯᱚᱫ ᱠᱟᱛᱷᱟ ᱞᱤᱧ ᱫᱚᱦᱚᱭᱮᱜᱼᱟ᱾ ᱥᱟᱨᱦᱟᱣ ᱠᱤᱱᱟᱞᱤᱧ ᱱᱩᱠᱤᱱ ᱯᱟᱨᱜᱟᱱᱟ ᱜᱚᱢᱠᱮ ᱛᱟᱹᱠᱤᱱ ᱫᱟᱣ ᱠᱤᱱ ᱮᱢ ᱟᱠᱟᱫ ᱞᱤᱧᱟ ᱟᱨ ᱟᱯᱮ ᱛᱩᱞᱩᱡ ᱜᱟᱞᱚᱪ ᱞᱟᱹᱜᱤᱫ ᱢᱤᱫ ᱜᱷᱟᱹᱲᱤᱡ ᱟᱵᱚ ᱵᱚ ᱦᱮᱡ ᱫᱟᱲᱮ ᱟᱠᱟᱣᱫᱟ ᱟᱨ ᱵᱚᱱ ᱜᱟᱞᱚᱪ ᱢᱤᱫ ᱫᱟᱲᱮᱭᱟᱜ ᱠᱟᱱᱟ, ᱚᱱᱟ ᱞᱟᱹᱜᱤᱫ ᱥᱟᱭ ᱥᱟᱭ ᱥᱟᱨᱦᱟᱣ᱾ ᱟᱨ ᱟᱯᱮ ᱠᱚᱦᱚᱸ ᱡᱟᱦᱟᱸ ᱵᱮᱣᱨᱟ ᱵᱟᱲᱟᱭ ᱠᱟᱛᱮ ᱯᱮ ᱥᱮᱴᱮᱨ ᱟᱠᱟᱱ ᱛᱟᱵᱚᱱᱟ, ᱚᱱᱟ ᱞᱟᱹᱜᱤᱫ ᱢᱟ ᱥᱟᱭ ᱥᱟᱨᱦᱟᱣ ᱜᱮ᱾ ᱦᱳᱭ, ᱛᱮᱦᱮᱧ ᱱᱤᱛᱚᱜ ᱜᱮ ᱟᱵᱚᱨᱮᱱ ᱥᱟᱶᱛᱟ ᱢᱟᱰᱣᱟ ᱪᱮᱭᱟᱨᱢᱮᱱ ᱜᱚᱢᱠᱮ ᱛᱟᱹᱠᱤᱱ ᱞᱟᱹᱭ ᱠᱮᱜᱼᱟ, ᱯᱟᱨᱟᱵᱽ ᱯᱩᱱᱟᱹᱭ ᱪᱮᱛᱟᱱ ᱛᱮ, ᱠᱷᱟᱴᱚ ᱛᱮ, ᱵᱟᱯᱞᱟ ᱪᱮᱛᱟᱱ ᱛᱮ, ᱵᱷᱟᱸᱰᱟᱱ ᱪᱮᱛᱟᱱ ᱛᱮ, ᱞᱮᱠ ᱵᱤᱫᱷᱤ ᱪᱮᱛᱟᱱ ᱛᱮ, ᱟᱨ ᱢᱟᱹᱡᱷᱤ ᱠᱚᱣᱟᱜ, ᱯᱟᱨᱜᱟᱱᱟ ᱠᱚᱣᱟᱜ ᱢᱟᱹᱱ ᱪᱮᱛᱟᱱ ᱛᱮ᱾ ᱦᱳᱭ, ᱡᱟᱦᱟᱸ ᱠᱤᱱ ᱞᱟᱹᱭ ᱠᱮᱫ ᱛᱟᱵᱚᱱᱟ, ᱚᱱᱟ ᱫᱚ ᱢᱟᱱᱟᱣ ᱠᱷᱟᱱ ᱵᱚᱱ ᱱᱟᱯᱟᱭ ᱜᱮ, ᱵᱟᱵᱚᱱ ᱢᱟᱱᱟᱣ ᱠᱷᱟᱱ ᱫᱚ ᱪᱮᱫ ᱠᱟᱱ ᱪᱚᱝ᱾ ᱱᱚᱣᱟ ᱫᱚ ᱛᱮᱦᱮᱧ ᱟᱥᱮᱠᱟ ᱴᱷᱟᱹᱣᱠᱟᱹ ᱟᱠᱟᱫᱼᱟ ᱚᱱᱟᱭ ᱞᱟᱹᱭᱮᱜᱼᱟ? ᱵᱟᱝ, ᱚᱱᱟ ᱫᱚ ᱟᱯᱮ ᱛᱚᱨᱟ ᱜᱮ ᱢᱟᱹᱡᱷᱤ ᱵᱟᱵᱟ ᱠᱚ, ᱟᱯᱮ ᱛᱚᱨᱟ ᱜᱮ ᱯᱟᱨᱜᱟᱱᱟ ᱵᱟᱵᱟ ᱠᱚ, ᱡᱟᱦᱟᱸ ᱯᱮ ᱴᱷᱟᱹᱣᱠᱟᱹ ᱟᱠᱟᱫ ᱛᱟᱵᱚᱱᱟ, ᱚᱱᱟᱜᱮ ᱛᱮᱦᱮᱧ ᱱᱟᱦᱟᱜ ᱜᱚᱢᱠᱮ ᱛᱟᱹᱠᱤᱱ ᱞᱟᱹᱭ ᱠᱮᱜᱼᱟ᱾ ᱟᱨᱦᱚᱸ ᱱᱟᱦᱟᱜ ᱞᱟᱹᱭᱩᱜᱚᱜᱼᱟ, ᱚᱲᱟᱜ ᱚᱲᱟᱜ ᱥᱮᱴᱮᱨᱚᱜᱼᱟ, ᱡᱚᱛᱚ ᱢᱟᱹᱡᱷᱤ ᱵᱟᱵᱟ ᱴᱷᱮᱱ ᱱᱚᱣᱟ ᱯᱩᱛᱷᱤ ᱥᱮᱴᱮᱨᱚᱜᱼᱟ᱾ ᱛᱚ ᱢᱟᱱᱟᱣ ᱵᱟᱛᱟᱣ ᱠᱟᱛᱷᱟ, ᱛᱮᱦᱮᱧ ᱟᱵᱚᱭᱤᱡ ᱢᱟᱹᱡᱷᱤ ᱵᱟᱵᱟ ᱢᱮᱱᱟᱜ ᱟᱠᱟᱫᱮᱭᱟ, ᱡᱟᱦᱟᱸᱭ ᱵᱚᱱ ᱧᱮᱞ ᱧᱟᱢ ᱟᱠᱟᱫᱮᱭᱟ, ᱩᱱᱤ ᱠᱟᱱᱟᱭ ᱢᱟᱹᱡᱷᱤ᱾ ᱢᱮᱱᱠᱷᱟᱱ ᱵᱟᱝ, ᱥᱩᱢᱟᱹᱫ ᱨᱩᱯ ᱜᱮᱛᱟᱭ ᱩᱱᱤᱭᱟᱜ ᱠᱟᱹᱢᱤ ᱪᱟᱪᱞᱟᱣ ᱞᱟᱹᱜᱤᱫ᱾ ᱢᱮᱱᱠᱷᱟᱱ ᱢᱟᱹᱡᱷᱤ ᱫᱚ ᱠᱟᱱᱟᱭ ᱩᱱᱤ, ᱡᱟᱦᱟᱸᱭ ᱡᱟᱦᱟᱸ ᱦᱤᱞᱳᱜ ᱡᱟᱦᱮᱨ ᱜᱟᱲ ᱵᱚᱱ ᱛᱮᱸᱜᱮᱱ ᱠᱮᱜᱼᱟ, ᱡᱟᱦᱟᱸ ᱦᱤᱞᱳᱜ ᱟᱹᱛᱩ ᱵᱚᱱ ᱛᱮᱸᱜᱮᱱ ᱠᱮᱜᱼᱟ, ᱤᱱᱟᱹ ᱦᱤᱞᱳᱜ ᱠᱷᱚᱱᱟᱜ ᱩᱱᱤ ᱢᱟᱹᱡᱷᱤ ᱦᱟᱲᱟᱢ ᱫᱚᱵᱚᱱ ᱛᱮᱸᱜᱮᱱ ᱛᱟᱨᱟ ᱟᱠᱟᱫᱮᱭᱟ᱾ ᱡᱟᱦᱟᱸᱭ ᱱᱤᱛᱚᱜ ᱟᱵᱚ ᱛᱩᱞᱩᱡ ᱨᱮ ᱢᱟᱹᱡᱷᱤ ᱵᱟᱵᱟ ᱢᱮᱱᱟᱜ ᱟᱠᱟᱫ ᱛᱮᱫᱚ, ᱩᱱᱤ ᱢᱟᱹᱡᱷᱤ ᱵᱟᱵᱟ ᱢᱟᱹᱱ ᱡᱟᱦᱟᱸ ᱦᱤᱞᱳᱜ ᱠᱷᱟᱴᱚᱜᱼᱟ, ᱵᱟᱰᱟᱭ ᱯᱮ, ᱩᱱᱤ ᱢᱟᱹᱡᱷᱤ ᱵᱟᱵᱟ ᱦᱟᱜ ᱡᱟᱦᱟᱸᱭ ᱵᱚᱱ ᱛᱮᱸᱜᱮᱱ ᱞᱮᱫᱮ ᱫᱚ, ᱩᱱᱤ ᱢᱟᱹᱡᱷᱤ ᱵᱟᱵᱟ ᱦᱟᱜ ᱢᱟᱹᱱ ᱠᱷᱟᱴᱚᱜᱼᱟ᱾ ᱚᱱᱟ ᱛᱮᱜᱮ ᱛᱚ ᱢᱟᱹᱡᱷᱤ ᱵᱟᱵᱟ ᱚᱲᱟᱜ ᱨᱤᱱ ᱮᱨᱟ ᱠᱚ, ᱵᱟᱝᱠᱷᱟᱱ ᱱᱟᱭᱠᱮ ᱵᱟᱵᱟ ᱚᱲᱟᱜ ᱨᱤᱱ ᱮᱨᱟ ᱠᱚ ᱦᱟᱺᱰᱤ ᱠᱚ ᱵᱮᱯᱟᱨᱟ, ᱚᱱᱟ ᱫᱚ ᱡᱚᱛᱚ ᱠᱷᱚᱱ ᱢᱟᱨᱟᱝ ᱠᱟᱹᱭ ᱦᱩᱭᱩᱜᱼᱟ᱾ ᱢᱟᱹᱡᱷᱤ ᱵᱟᱵᱟ ᱫᱚ ᱟᱹᱛᱩ ᱨᱤᱱᱤᱡ ᱢᱩᱛᱩᱞ ᱠᱷᱩᱱᱴᱤ ᱠᱟᱱᱟᱭ᱾ ᱱᱟᱭᱠᱮ ᱵᱟᱵᱟ ᱫᱚ ᱟᱹᱛᱩ ᱨᱤᱱᱤᱡ ᱫᱷᱚᱨᱚᱢᱮ ᱥᱮᱵᱟ ᱥᱮᱯᱮᱧ ᱟᱠᱟᱫ ᱛᱟᱵᱚᱱᱟ᱾ ᱢᱟᱹᱡᱷᱤ ᱵᱟᱵᱟ ᱫᱚ ᱩᱱᱤ ᱫᱚ ᱜᱚᱨᱟᱢ ᱯᱟᱴ ᱢᱮᱱᱢᱮ, ᱩᱱᱤᱭᱟᱜ ᱢᱟᱹᱱ ᱛᱮ, ᱩᱱᱤᱭᱟᱜ ᱢᱟᱱᱟᱝ ᱛᱮ ᱟᱹᱛᱩ ᱨᱤᱱ ᱥᱟᱱᱟᱢ ᱵᱚᱸᱜᱟ ᱵᱩᱨᱩ ᱢᱟᱱᱟᱝ ᱠᱚ ᱧᱟᱢᱟ᱾ ᱩᱱᱤ ᱢᱟᱹᱡᱷᱤ ᱮᱨᱟ ᱡᱩᱫᱤ ᱦᱟᱺᱰᱤ ᱵᱮᱯᱟᱨᱟᱭ, ᱰᱚᱢ ᱨᱮ, ᱜᱟᱹᱥᱤ ᱨᱮ, ᱪᱤᱞᱤ ᱠᱚᱪᱚᱝ ᱦᱟᱹᱱᱤ ᱱᱟᱹᱭᱟᱜ ᱟᱹᱭᱴᱷᱟᱹ ᱡᱩᱴᱷᱟᱹᱭ ᱜᱟᱥᱟᱣᱟ, ᱵᱟᱝ ᱫᱚᱭ ᱵᱤᱴᱞᱟᱹᱦᱟ ᱜᱮ, ᱵᱟᱝ ᱫᱚᱭ ᱪᱷᱩᱣᱟᱹᱛ ᱜᱮ, ᱵᱟᱝ ᱫᱚ ᱪᱤᱞᱤ ᱠᱚ, ᱮᱱᱠᱷᱟᱱ ᱩᱱᱤᱭᱟᱜ ᱮ ᱡᱟᱜ ᱡᱚᱴᱮᱫᱟ᱾ ᱡᱩᱫᱤ ᱦᱟᱹᱱᱤ ᱱᱟᱹᱭᱟᱜ ᱡᱟᱜ ᱡᱚᱴᱮᱫ ᱠᱮᱜᱼᱟ, ᱮᱱᱠᱷᱟᱱ ᱡᱟᱦᱟᱸ ᱢᱟᱹᱡᱷᱤ ᱵᱟᱵᱟᱣᱟᱜ ᱡᱟᱦᱟᱸ ᱱᱤᱨᱟᱹᱭ ᱛᱟᱭ ᱢᱮᱱᱟᱜ ᱫᱚ, ᱢᱟᱹᱡᱷᱤ ᱮᱨᱟᱜ ᱦᱚᱸ ᱚᱱᱟᱜᱮ ᱱᱤᱨᱟᱹᱭ ᱠᱟᱱᱟ᱾ ᱤᱠᱷᱟᱹᱱ ᱡᱩᱫᱤ ᱚᱱᱟᱭ ᱵᱮᱯᱟᱨ ᱠᱮᱜᱼᱟ, ᱚᱱᱟᱭ ᱠᱟᱹᱢᱤ ᱠᱮᱜᱼᱟ, ᱚᱱᱟ ᱱᱤᱨᱟᱹᱭ ᱢᱟᱹᱡᱷᱤ ᱮᱨᱟ ᱴᱷᱮᱱ ᱛᱟᱦᱮᱱᱟ ᱠᱤ? ᱛᱟᱦᱮᱱᱟ ᱠᱤ? ᱞᱟᱹᱭ ᱯᱮ ᱛᱟᱵᱚᱱ ᱜᱚᱢᱠᱮ ᱠᱚ᱾ ᱵᱟᱭ ᱛᱟᱦᱮᱱᱟ᱾ ᱡᱩᱫᱤ ᱵᱟᱭ ᱛᱟᱦᱮᱱᱟ ᱚᱱᱟ ᱱᱤᱨᱟᱹᱭ, ᱮᱱᱠᱷᱟᱱ ᱟᱢ ᱫᱚᱢ ᱪᱮᱫᱟᱜ ᱮᱢ ᱢᱟᱹᱡᱷᱤ ᱮᱨᱟᱭᱮᱱᱟ? ᱱᱟᱭᱠᱮ ᱵᱟᱵᱟ ᱦᱚᱸ ᱚᱱᱠᱟ ᱜᱮ ᱛᱮᱦᱮᱧ ᱡᱟᱦᱮᱨ ᱜᱟᱲ ᱨᱮ ᱟᱵᱚᱨᱮᱱ ᱵᱚᱸᱜᱟ ᱵᱩᱨᱩ ᱠᱚᱭ ᱫᱮᱵᱟ ᱥᱮᱵᱟ ᱠᱚᱣᱟ᱾ ᱩᱱᱤ ᱱᱟᱭᱠᱮ ᱮᱨᱟ ᱜᱮ ᱛᱮᱦᱮᱧ ᱵᱚᱸᱜᱟ ᱵᱩᱨᱩ ᱥᱟᱯᱟᱵ ᱠᱚᱭ ᱥᱚᱡᱟᱭᱟ, ᱢᱮᱱᱢᱮ ᱯᱷᱩᱲᱩᱜ ᱨᱮ, ᱯᱟᱛᱲᱟ ᱨᱮ, ᱮᱢᱟᱱ ᱨᱮ ᱡᱚᱛᱚᱣᱟᱜ ᱮ ᱯᱟᱹᱴᱤᱭᱟ, ᱦᱚᱞᱚᱝ ᱦᱩᱲᱩᱝ ᱨᱮ, ᱟᱫᱣᱟ ᱪᱟᱣᱞᱮ ᱦᱩᱲᱩᱝ ᱨᱮ, ᱡᱚᱛᱚᱣᱟᱜ ᱛᱟᱞᱟ ᱨᱟᱪᱟ ᱨᱮ ᱟᱱᱴᱤ ᱠᱞᱚᱠ ᱣᱟᱭᱤᱡ ᱜᱩᱞᱟᱹᱭ ᱛᱮ ᱜᱩᱨᱤᱡᱟᱭ, ᱟᱨ ᱚᱸᱰᱮ ᱩᱠᱷᱩᱲᱮ ᱫᱚᱦᱚᱭᱟ, ᱵᱮᱨ ᱨᱟᱠᱟᱵ ᱥᱮᱫ ᱥᱟᱢᱟᱝ ᱠᱟᱛᱮ ᱞᱚᱦᱚᱫ ᱞᱩᱜᱽᱲᱤ ᱛᱮ ᱩᱱᱤ ᱦᱩᱲᱩᱝᱟᱭ᱾ ᱥᱟᱫᱟ ᱞᱩᱜᱽᱲᱤ ᱛᱮ, ᱞᱚᱦᱚᱫ ᱞᱩᱜᱽᱲᱤ ᱛᱮ ᱩᱱᱤ ᱦᱩᱲᱩᱝᱟᱭ ᱱᱟᱭᱠᱮ ᱮᱨᱟ᱾ ᱩᱱ ᱵᱮᱲᱟ ᱨᱮᱫᱚ ᱚᱠᱟ ᱥᱮᱫ ᱦᱚᱸ ᱵᱟᱭ ᱠᱚᱭᱚᱜᱟ ᱟᱨ ᱚᱠᱚᱭ ᱥᱟᱞᱟᱜ ᱦᱚᱸ ᱵᱟᱭ ᱜᱟᱞᱢᱟᱨᱟᱣᱟ᱾ ᱩᱱᱟᱹᱜ ᱱᱤᱨᱟᱹᱭ ᱠᱟᱛᱮ ᱵᱚᱸᱜᱟ ᱵᱩᱨᱩ ᱥᱟᱯᱟᱵ ᱠᱚᱭ ᱥᱚᱡᱟ᱾ ᱟᱨ ᱱᱟᱭᱠᱮ ᱵᱟᱵᱟ ᱫᱚ ᱡᱟᱦᱮᱨ ᱜᱟᱲ ᱨᱮ ᱵᱚᱸᱜᱟᱭᱟᱭ᱾ ᱠᱷᱟᱱ ᱜᱮ ᱱᱟᱭᱠᱮ, ᱩᱱᱠᱩ ᱡᱟᱦᱮᱨ ᱵᱚᱸᱜᱟ ᱠᱚ ᱟᱵᱚᱣᱟᱜ ᱡᱟᱦᱟᱸ ᱵᱚᱱ ᱜᱚᱰ ᱡᱚᱦᱟᱨᱚᱜ ᱠᱟᱱ ᱫᱚ, ᱡᱟᱦᱟᱸ ᱵᱚᱱ ᱟᱸᱥ ᱠᱟᱱ ᱫᱚ, ᱡᱟᱦᱟᱸ ᱵᱚᱱ ᱟᱹᱥᱤᱭᱮᱫ ᱫᱚ ᱟᱠᱚ ᱛᱩᱞᱩᱡ ᱨᱮ, ᱚᱱᱟ ᱠᱚ ᱟᱸᱡᱚᱢᱟ ᱟᱨ ᱟᱵᱚ ᱚᱱᱟ ᱩᱱᱠᱩ ᱴᱷᱮᱱ ᱠᱷᱚᱱ ᱟᱵᱚ ᱵᱚᱱ ᱧᱟᱢ ᱫᱟᱲᱮᱭᱟᱜᱼᱟ᱾ ᱡᱩᱫᱤ ᱱᱟᱭᱠᱮ ᱮᱨᱟ ᱦᱟᱺᱰᱤ ᱵᱮᱯᱟᱨᱟᱭ, ᱪᱷᱩᱛᱟᱜ, ᱪᱷᱟᱹᱴᱭᱟᱹᱨᱟᱜ, ᱰᱚᱢᱟᱜ, ᱜᱟᱹᱥᱤᱭᱟᱜ, ᱦᱟᱹᱰᱤᱭᱟᱜ, ᱪᱤᱞᱤᱭᱟᱜ ᱠᱚᱪᱚᱝ, ᱢᱟᱱᱮ ᱚᱡᱟᱹᱛᱤᱭᱟᱹ ᱠᱚᱣᱟᱜ, ᱩᱱᱤ ᱴᱷᱮᱱ ᱚᱱᱟ ᱱᱤᱨᱟᱹᱭ ᱛᱟᱦᱮᱱᱟ ᱠᱤ ᱩᱱᱤ ᱮᱨᱟ ᱴᱷᱮᱱ, ᱱᱟᱭᱠᱮ ᱮᱨᱟ ᱴᱷᱮᱱ? ᱵᱟᱭ ᱛᱟᱦᱮᱱᱟ᱾ ᱵᱟᱭ ᱛᱟᱦᱮᱸ ᱞᱮᱱᱠᱷᱟᱱ, ᱚᱱᱤᱨᱟᱹᱭ ᱞᱮᱱᱠᱷᱟᱱᱮ ᱩᱱᱤ ᱱᱟᱭᱠᱮ ᱮᱨᱟ, ᱟᱨ ᱚᱱᱤᱨᱟᱹᱭ ᱠᱟᱛᱮ ᱱᱟᱭᱠᱮ ᱵᱟᱵᱟ ᱦᱟᱜ ᱦᱚᱸ ᱩᱱᱠᱩ ᱵᱚᱸᱜᱟ ᱵᱩᱨᱩ ᱠᱚᱣᱟᱜ ᱥᱟᱢᱟᱱᱮ ᱥᱚᱡᱟ᱾ ᱚᱱᱟ ᱥᱟᱢᱟᱱ ᱪᱮᱛᱟᱱ ᱨᱮ ᱱᱤᱨᱟᱹᱭ ᱛᱟᱦᱮᱱᱟ ᱠᱤ? ᱵᱟᱭ ᱛᱟᱦᱮᱱᱟ᱾ ᱮᱱᱠᱷᱟᱱ ᱱᱚᱰᱮ ᱠᱷᱚᱱ ᱥᱩᱢᱩᱝ ᱱᱟᱭᱠᱮ ᱮᱨᱟ ᱢᱟᱹᱡᱷᱤ ᱮᱨᱟ ᱫᱚ ᱪᱮᱫ? ᱱᱚᱰᱮ ᱠᱷᱚᱱ ᱟᱵᱚ ᱥᱩᱢᱩᱝ ᱴᱷᱤᱠᱟᱹ ᱫᱚᱨᱠᱟᱨᱚᱜ ᱠᱟᱱᱟ, ᱠᱩᱲᱤ ᱵᱩᱦᱤᱱ ᱠᱚ ᱦᱟᱺᱰᱤ ᱵᱮᱯᱟᱨ ᱫᱚ ᱛᱤᱱᱟᱹᱜ ᱪᱷᱩᱛᱟᱹ ᱜᱮᱭᱟ, ᱛᱤᱱᱟᱹᱜ ᱵᱟᱝ ᱱᱟᱯᱟᱭ ᱜᱮᱭᱟ ᱚᱱᱟ ᱵᱮᱯᱟᱨ ᱡᱤᱱᱤᱥ ᱫᱚ᱾ ᱟᱵᱚᱛᱮ ᱚᱱᱟ ᱠᱩᱠᱞᱤ ᱫᱚᱨᱠᱟᱨ, ᱟᱵᱚᱨᱤᱱ ᱮᱨᱟ ᱢᱤᱥᱨᱟ ᱠᱚ ᱚᱱᱟ ᱞᱟᱹᱭ ᱟᱠᱚ ᱫᱚᱨᱠᱟᱨ, ᱴᱷᱤᱠᱟᱹᱜ ᱫᱚᱨᱠᱟᱨ, ᱩᱭᱦᱟᱹᱨ ᱫᱚᱨᱠᱟᱨ᱾ ᱛᱮᱦᱮᱧ ᱵᱟᱝᱠᱷᱟᱱ ᱜᱟᱯᱟ ᱟᱵᱚ ᱦᱟᱱᱟ ᱟᱨ ᱢᱤᱫᱴᱟᱝ ᱚᱲᱟᱜ ᱨᱮ ᱡᱟᱦᱟᱸᱭ ᱰᱟᱺᱜᱩᱣᱟᱹ ᱠᱩᱲᱤ ᱫᱚ ᱡᱟᱶᱟᱭ ᱠᱟᱛᱮ ᱚᱸᱰᱮ ᱚᱱᱟ ᱠᱚᱭ ᱵᱚᱸᱜᱟ ᱵᱩᱨᱩ ᱥᱟᱢᱟᱱ ᱠᱚᱭ ᱥᱚᱡᱟ, ᱟᱡᱟᱜ ᱱᱤᱨᱟᱹᱭ ᱛᱟᱭ ᱟᱞᱚᱭ ᱠᱷᱤᱛᱤ ᱢᱟ᱾ ᱚᱱᱟ ᱢᱤᱫᱴᱟᱝ ᱠᱟᱛᱷᱟ ᱪᱟᱞᱟᱣᱮᱱᱟ᱾ ᱟᱨ ᱢᱤᱫᱴᱟᱝ ᱠᱟᱛᱷᱟ, ᱛᱮᱦᱮᱧ ᱟᱵᱚ ᱢᱟᱹᱡᱷᱤ ᱯᱟᱨᱜᱟᱱᱟ ᱠᱚᱣᱟᱜ ᱠᱟᱛᱷᱟ ᱡᱩᱫᱤ ᱵᱟᱵᱚᱱ ᱟᱸᱡᱚᱢᱟ, ᱱᱩᱠᱩᱣᱟᱜ ᱠᱟᱛᱷᱟ ᱡᱩᱫᱤ ᱵᱟᱵᱚᱱ ᱟᱸᱡᱚᱢᱟ, ᱮᱱᱠᱷᱟᱱ ᱟᱵᱚᱣᱟᱜ ᱯᱟᱨᱟᱵᱽ ᱯᱩᱱᱟᱹᱭ, ᱱᱮ ᱱᱮᱢᱟᱪᱟᱨ, ᱵᱚᱸᱜᱟ ᱵᱩᱨᱩ ᱨᱮᱭᱟᱜ ᱮᱢᱟᱱ ᱛᱮᱢᱟᱱ ᱥᱟᱱᱟᱢᱟᱜ ᱵᱚᱱ ᱦᱤᱲᱤᱧᱟ᱾ ᱢᱤᱫᱴᱟᱝ ᱠᱟᱛᱷᱟ, ᱤᱧ ᱢᱟᱢᱚ ᱚᱲᱟᱜ ᱫᱚ ᱨᱟᱸᱜᱟ ᱜᱷᱩᱴᱩ, ᱡᱟᱢᱫᱟ ᱵᱞᱚᱠ᱾ ᱚᱸᱰᱮ ᱵᱟᱯᱞᱟ, ᱥᱚᱨᱤ, ᱵᱷᱟᱸᱰᱟᱱ ᱦᱩᱭᱩᱜ ᱠᱟᱱᱟ᱾ ᱢᱤᱫᱴᱟᱝ ᱤᱧᱡᱤᱱᱤᱭᱟᱨ ᱠᱚᱲᱟ ᱠᱟᱱᱟᱭ, ᱢᱟᱢᱚ ᱦᱚᱯᱚᱱᱤᱡ ᱦᱚᱯᱚᱱ᱾ ᱩᱱᱤ ᱪᱟᱹᱠᱨᱤ ᱟᱠᱟᱫ ᱟᱭ ᱥᱚᱠᱛᱚ ᱢᱟᱨᱟᱝ, ᱯᱷᱚᱨᱮᱱ ᱨᱮ ᱛᱟᱦᱮᱱᱟᱭ᱾ ᱟᱫᱚ ᱡᱟᱦᱟᱸ ᱡᱚᱦᱚᱜ ᱟᱡ ᱜᱚᱲᱚᱢ ᱦᱟᱲᱟᱢᱟᱜ, ᱢᱟᱱᱮ ᱤᱧ ᱢᱟᱢᱚᱣᱟᱜ ᱵᱷᱟᱸᱰᱟᱱ ᱦᱩᱭᱩᱜ ᱠᱟᱱᱟ, ᱠᱟᱲᱮ ᱟᱬᱜᱚ ᱪᱟᱹᱞᱩ ᱟᱠᱟᱱᱟ᱾ ᱠᱟᱲᱮ ᱞᱮ ᱟᱬᱜᱚᱭᱮᱫᱼᱟ ᱞᱮ, ᱵᱟᱠᱷᱮᱲ ᱠᱮᱜᱼᱟ ᱞᱮ᱾ ᱟᱫᱚ ᱟᱡ ᱢᱟᱢᱚᱭ ᱠᱩᱞᱤᱭᱮ ᱠᱟᱱᱟ, ᱠᱤᱱᱫᱽᱨᱚᱭ ᱨᱤᱱᱤᱡ ᱵᱮᱝᱠ ᱨᱮ ᱥᱟᱨᱵᱷᱤᱥᱟᱭ, ᱢᱟᱢᱚ, ᱦᱤᱱᱫᱤ ᱛᱮ ᱢᱮᱛᱟᱭ ᱠᱟᱱᱟᱭ, "मामा जी, जब हम लोग का टाइम आएगा, ऐसा क्या हम ᱵᱚᱸᱜᱟ कर पाएंगे? ᱵᱟᱠᱷᱮᱲ कर पाएंगे?" ᱟᱫᱚ ᱤᱧ ᱢᱮᱛᱟᱹᱧ ᱠᱟᱱᱟ ᱩᱱᱤ ᱥᱟᱸᱜᱟᱛ ᱠᱚᱲᱟ, "ᱥᱩᱱᱫᱚᱨ ᱵᱟᱹᱵᱩ, ᱟᱸᱡᱚᱢ ᱠᱮᱜᱼᱟᱢ ᱵᱷᱟᱹᱜᱽᱱᱟᱹᱧ ᱪᱮᱫ ᱮ ᱢᱮᱱ ᱠᱮᱜᱼᱟ?" ᱟᱫᱚᱧ ᱢᱮᱛᱟᱭ ᱠᱟᱱᱟ, ᱡᱟᱦᱟᱸ ᱛᱤᱱᱟᱹᱜ ᱜᱮᱵᱚᱱ ᱪᱟᱹᱠᱨᱤ ᱠᱟᱱ, ᱡᱟᱦᱟᱸ ᱛᱤᱱᱟᱹᱜ ᱰᱷᱮᱨ ᱜᱮᱵᱚᱱ ᱚᱞᱚᱜ ᱠᱟᱱ, ᱡᱩᱫᱤ ᱟᱵᱚᱨᱮᱱ ᱜᱤᱫᱽᱨᱟᱹ ᱟᱵᱚᱨᱮᱱ ᱥᱮᱨᱣᱟ ᱵᱟᱵᱚᱱ ᱩᱭᱦᱟᱹᱨ ᱟᱠᱚᱣᱟ, ᱮᱱᱠᱷᱟᱱ ᱟᱵᱚ ᱫᱚ ᱞᱟᱥᱴ ᱨᱮ ᱵᱷᱤᱛᱟᱹᱨ ᱫᱩᱣᱟᱹᱨ ᱨᱮ, ᱟᱵᱚ ᱵᱷᱤᱛᱟᱹᱨ ᱚᱲᱟᱜ ᱨᱮ ᱟᱵᱚ ᱯᱟᱨᱟᱝᱜᱚᱛ ᱵᱟᱵᱚᱱ ᱧᱟᱢᱟ᱾ ᱚᱱᱮ ᱡᱮ ᱱᱤᱛᱚᱜ ᱵᱚᱱ ᱵᱟᱠᱷᱮᱲ ᱠᱮᱜᱼᱟ ᱠᱟᱲᱮ ᱟᱬᱜᱚ ᱵᱮᱲᱟ ᱨᱮ, ᱡᱚᱦᱟᱨ ᱜᱚᱸᱥᱟᱭ, ᱜᱚᱡ ᱟᱠᱟᱱ ᱜᱩᱨᱟᱹᱜ ᱠᱟᱹᱱᱟᱹᱧ, ᱱᱮ ᱮᱱᱫᱚ ᱢᱚᱪᱟ ᱯᱮᱨᱮᱡ ᱢᱟᱭᱟᱝ ᱛᱟᱦᱮᱸ ᱠᱟᱱ, ᱵᱚᱦᱚᱜ ᱯᱮᱨᱮᱡ ᱛᱚᱨᱚᱡ ᱛᱟᱦᱮᱸ ᱠᱟᱱ, ᱱᱮ ᱮᱱᱫᱚ ᱱᱟᱹᱭ ᱫᱟᱜ ᱜᱩᱰᱤᱭᱟᱹ ᱥᱟᱛᱮ ᱨᱮ ᱩᱢ ᱠᱟᱱ ᱱᱟᱲᱠᱟᱱ ᱠᱟᱱ, ᱟᱢ ᱦᱚᱸ ᱥᱟᱲᱟ ᱨᱮ ᱥᱟᱹᱢᱩᱫ ᱨᱮ ᱩᱢ ᱠᱚ ᱱᱟᱲᱠᱟ ᱠᱚᱜ ᱢᱮ, ᱩᱢ ᱠᱚ ᱱᱟᱲᱠᱟ ᱠᱚᱜ ᱢᱮ, ᱢᱩᱠ ᱠᱚ ᱢᱩᱠᱩᱛ ᱠᱚᱜ ᱢᱮ, ᱩᱣᱟᱹ ᱥᱟᱛᱮ ᱩᱣᱟᱹᱭ ᱜᱩᱰᱩᱢ ᱵᱟᱝ ᱛᱟᱦᱮᱸ ᱠᱟᱱ, ᱛᱟᱞᱟ ᱚᱲᱟᱜ ᱟᱥᱟᱱ ᱛᱮᱜᱮ ᱦᱮᱡ ᱠᱚᱢ ᱥᱮᱴᱮᱨ ᱠᱚᱜ ᱟᱢ ᱛᱚᱵᱮ ᱠᱷᱟᱱ ᱜᱚᱸᱥᱟᱭ᱾ ᱱᱚᱝᱠᱟ ᱵᱚᱱ ᱵᱟᱠᱷᱮᱲᱟ ᱪᱮ ᱵᱟᱝ ᱵᱟᱵᱟ ᱠᱚ? ᱡᱩᱫᱤ ᱟᱵᱚᱨᱮᱱ ᱜᱤᱫᱽᱨᱟᱹ ᱠᱚ ᱱᱚᱝᱠᱟ ᱵᱟᱵᱚᱱ ᱩᱪᱤᱛ ᱠᱚᱣᱟ᱾ ᱟᱵᱚ ᱵᱚᱱ ᱜᱚᱡ ᱜᱩᱨ ᱞᱮᱱ ᱛᱟᱭᱚᱢ, ᱟᱯᱱᱟᱨᱤᱡ ᱜᱤᱫᱽᱨᱟᱹ ᱱᱚᱝᱠᱟ ᱵᱟᱭ ᱵᱟᱠᱷᱮᱲ ᱫᱟᱲᱮᱭᱟᱢᱟ᱾ ᱡᱩᱫᱤ ᱵᱟᱭ ᱵᱟᱠᱷᱮᱲ ᱫᱟᱲᱮᱭᱟᱢᱟ, ᱵᱟᱭ ᱮᱢ ᱫᱟᱲᱮᱭᱟᱢᱟ, ᱵᱟᱭ ᱵᱚᱸᱜᱟ ᱵᱩᱨᱩ ᱫᱟᱲᱮᱭᱟᱢᱟ, ᱟᱵᱚ ᱥᱮᱨᱢᱟ ᱫᱤᱥᱚᱢ ᱨᱮ, ᱫᱷᱚᱨᱢᱚ ᱫᱤᱥᱚᱢ ᱨᱮ ᱯᱟᱨᱟᱝᱜᱚᱛ ᱵᱚᱱ ᱧᱟᱢᱟ ᱛᱚ? ᱮᱱᱠᱷᱟᱱ ᱟᱵᱚᱨᱤᱱ ᱜᱟᱬᱟ ᱫᱚ ᱟᱵᱚ ᱜᱮ ᱵᱚᱠᱟ ᱵᱚᱱ ᱵᱮᱱᱟᱣᱮᱫ ᱠᱚᱣᱟ᱾ ᱢᱮᱱ ᱜᱮᱥᱮ ᱵᱚᱱ ᱢᱮᱱᱟ, ᱤᱧ ᱜᱤᱫᱽᱨᱟᱹ ᱫᱚ ᱥᱟᱭᱮᱱᱥ ᱮ ᱚᱞᱚᱜ ᱠᱟᱱᱟ, MBBS, master ᱦᱚᱪᱚᱭᱤᱧ, ᱰᱟᱠᱛᱚᱨ ᱦᱚᱪᱚᱭᱤᱧ, ᱟᱹᱰᱤ ᱢᱟᱨᱟᱝ ᱤᱧ ᱯᱟᱲᱦᱟᱣ ᱦᱚᱪᱚᱭᱮᱭᱟ᱾ ᱮ ᱵᱚᱭᱦᱟ, ᱮ ᱵᱟᱵᱟ, ᱟᱢᱤᱡ ᱦᱚᱯᱚᱱ ᱩᱱᱟᱹᱜ ᱰᱷᱮᱨ ᱫᱚ ᱟᱞᱚᱢ ᱯᱟᱲᱦᱟᱣ ᱦᱚᱪᱚᱭᱮᱭᱟ, ᱢᱟᱱᱮ ᱩᱱᱟᱹᱜ ᱢᱟᱨᱟᱝ ᱫᱚ ᱟᱞᱚᱢ ᱵᱮᱱᱟᱣᱮᱭᱟ, ᱛᱟᱠᱤ ᱟᱢᱮ ᱦᱤᱲᱤᱧ ᱢᱮᱢᱟ᱾ ᱥᱚᱠᱛᱚ ᱯᱟᱲᱦᱟᱣ ᱦᱚᱪᱚᱭᱮᱢ ᱢᱟᱱᱟ ᱫᱚ ᱵᱟᱝ ᱠᱟᱱᱟ, ᱡᱚᱛᱚᱣᱟᱜ ᱛᱮ ᱨᱚᱲ ᱫᱟᱲᱮᱭᱟᱜ ᱢᱟᱭ ᱢᱟᱱᱟ ᱫᱚ ᱵᱟᱝ ᱠᱟᱱᱟ, 50 ᱞᱟᱠᱷ ᱴᱟᱠᱟ ᱪᱟᱸᱫᱚ ᱨᱮ ᱫᱚᱨᱢᱟ ᱢᱟᱭ ᱢᱟᱱᱟ ᱫᱚ ᱵᱟᱝ ᱠᱟᱱᱟ, ᱤᱠᱷᱟᱹᱱ ᱩᱱᱟᱹᱜ ᱦᱚᱸ ᱟᱞᱚᱢ ᱟᱹᱠᱤᱞ ᱦᱚᱪᱚᱭᱮᱭᱟ, ᱛᱟᱠᱤ ᱟᱢᱮ ᱦᱤᱲᱤᱧ ᱢᱮᱢᱟ, ᱟᱭᱳ ᱵᱟᱵᱟᱭ ᱦᱤᱲᱤᱧ ᱢᱮᱢᱟ, ᱡᱟᱹᱛᱤ ᱥᱟᱶᱛᱟᱭ ᱦᱤᱲᱤᱧ ᱢᱟ, ᱫᱷᱚᱨᱚᱢᱮ ᱦᱤᱲᱤᱧ ᱢᱟ, ᱥᱟᱶᱛᱟᱭ ᱦᱤᱲᱤᱧ ᱢᱟ, ᱩᱱᱟᱹᱜ ᱫᱚ ᱟᱞᱚᱢ ᱯᱟᱲᱦᱟᱣ ᱦᱚᱪᱚᱭᱮᱭᱟ᱾ ᱵᱟᱠᱷᱟᱱ ᱞᱟᱥᱴ ᱨᱮ ᱪᱷᱟᱹᱛᱤᱠ ᱨᱤᱱ ᱟᱭᱳ ᱵᱟᱵᱟ ᱡᱟᱦᱟᱸ ᱞᱮᱠᱟ ᱵᱩᱨᱫᱷᱚ ᱱᱤᱵᱟᱥ ᱠᱚ ᱴᱷᱮᱞᱟᱣ ᱜᱤᱰᱤ ᱦᱚᱴᱚ ᱠᱟᱱᱟ, ᱚᱠᱟ ᱵᱟᱡᱟᱨ ᱦᱚᱨ ᱟᱲᱮ ᱠᱚᱨᱮ ᱠᱚ ᱪᱟᱯᱟᱫ ᱜᱤᱰᱤ ᱦᱚᱴᱚ ᱠᱟᱱᱟ, ᱚᱱᱠᱟ ᱯᱚᱡᱤᱥᱚᱱ ᱟᱵᱚᱣᱟᱜ ᱦᱤᱡᱩᱜᱼᱟ᱾ ᱟᱨ ᱜᱚᱡ ᱜᱩᱨ ᱠᱟᱛᱮ ᱟᱵᱚ ᱯᱟᱨᱟᱝᱜᱚᱛ ᱫᱚ ᱵᱟᱵᱚᱱ ᱧᱟᱢᱟ᱾ ᱚᱸᱰᱮ ᱫᱚ ᱵᱟᱠᱷᱮᱲ ᱟᱵᱚᱱ ᱩᱣᱟᱹᱭ ᱥᱟᱛᱮ ᱩᱣᱟᱹᱭ ᱠᱩᱰᱟᱹᱢ, ᱩᱣᱟᱹᱭ ᱥᱟᱛᱮ ᱩᱣᱟᱹᱭ ᱠᱩᱰᱟᱹᱢ ᱵᱟᱝ ᱛᱟᱦᱮᱸ ᱠᱟᱛᱮ ᱟᱞᱚᱢ ᱨᱮᱵᱮᱫ ᱠᱚᱜ, ᱛᱟᱦᱮᱸ ᱠᱚᱜ ᱟᱢ, ᱛᱟᱞᱟ ᱚᱲᱟᱜ ᱟᱥᱟᱲ ᱛᱮ ᱦᱮᱡ ᱠᱚᱜ ᱥᱮᱴᱮᱨ ᱠᱚᱜ ᱟᱢ᱾ ᱚᱱᱟ ᱵᱟᱠᱷᱮᱲᱮᱱ ᱛᱟᱭᱚᱢ ᱟᱢ ᱫᱚ ᱵᱷᱤᱛᱟᱹᱨ ᱨᱮ ᱦᱟᱺᱰᱤ ᱠᱚ ᱵᱚᱸᱜᱟ ᱮᱱ ᱠᱷᱟᱱᱮᱢ ᱧᱟᱢᱟ᱾ ᱵᱟᱠᱷᱟᱱ ᱫᱚ ᱵᱟᱢ ᱧᱟᱢᱟ᱾ ᱩᱣᱟᱹᱭ ᱥᱟᱛᱮ ᱩᱣᱟᱹᱭ ᱠᱩᱰᱟᱹᱢ ᱮᱢ ᱛᱟᱦᱮᱱᱟ᱾ ᱚᱠᱚᱭ ᱛᱮᱜᱮ ᱠᱚ ᱛᱟᱦᱮᱱᱟ ᱩᱣᱟᱹᱭ ᱥᱟᱛᱮ ᱩᱣᱟᱹᱭ ᱠᱩᱰᱟᱹᱢ? ᱩᱱᱠᱩ ᱵᱤᱴᱞᱟᱹ ᱦᱟᱹᱠᱩ ᱨᱮᱦᱮᱫ ᱯᱮᱴᱚᱞ ᱠᱚ, ᱡᱟᱦᱟᱸᱭ ᱮᱴᱟᱜ ᱡᱟᱹᱛᱤ ᱨᱮ ᱴᱷᱟᱶ ᱠᱚᱜᱼᱟᱭ ᱢᱤᱫᱴᱟᱝ ᱠᱩᱲᱤ, ᱩᱱᱤ ᱫᱚ ᱨᱮᱦᱮᱫ ᱯᱮᱴᱚᱞ, ᱩᱱᱤ ᱫᱚ ᱵᱷᱤᱛᱟᱹᱨ ᱨᱮ ᱵᱟᱭ ᱧᱟᱢᱟ᱾ ᱦᱟᱸᱰᱮ ᱡᱟᱦᱟᱸᱭ ᱮᱴᱟᱜ ᱡᱟᱹᱛᱤ ᱨᱮ ᱪᱟᱞᱟᱣ ᱠᱟᱱᱟ, ᱚᱸᱰᱮ ᱦᱚᱸ ᱵᱟᱠᱚ ᱵᱚᱸᱜᱟ ᱟᱭᱟ᱾ ᱩᱱᱤ ᱫᱚ ᱩᱣᱟᱹᱭ ᱥᱟᱛᱮ ᱩᱣᱟᱹᱭ ᱠᱩᱰᱟᱹᱢ ᱜᱮ ᱛᱟᱦᱮᱱᱟᱭ᱾ ᱟᱵᱚᱨᱮᱱ ᱠᱩᱲᱤ ᱜᱤᱫᱽᱨᱟᱹ ᱠᱚ ᱱᱚᱝᱠᱟ ᱥᱮᱪᱮᱫ ᱠᱚ ᱫᱚᱨᱠᱟᱨ᱾ ᱛᱮᱦᱮᱧ ᱱᱚᱰᱮ ᱟᱯᱮ ᱛᱩᱞᱩᱡ ᱨᱮ ᱫᱩᱲᱩᱵ ᱞᱮᱱ ᱢᱤᱫᱴᱟᱝ ᱵᱩᱨᱩ ᱯᱟᱨᱥᱟ ᱨᱤᱱ ᱢᱟᱹᱡᱷᱤ ᱵᱟᱵᱟ, ᱯᱩᱸᱰ ᱵᱚᱦᱚᱜ ᱜᱮ ᱯᱮ ᱧᱮᱞ ᱧᱟᱢ ᱞᱮᱫᱮ ᱜᱮᱭᱟ ᱯᱟᱞᱮᱱᱚᱜ᱾ ᱩᱱᱤ ᱥᱟᱞᱟᱜ ᱞᱤᱧ ᱧᱟᱯᱟᱢ ᱠᱷᱟᱱ ᱤᱧᱟᱹᱜ ᱢᱚᱱᱮ ᱡᱤᱣᱤ ᱨᱮ ᱱᱟᱣᱟ ᱰᱩᱜᱤ ᱥᱟᱜᱮᱱ ᱜᱚᱫᱚᱜᱼᱟ᱾ ᱢᱤᱫ ᱱᱚᱰᱮ ᱜᱟᱞᱢᱟᱨᱟᱣ ᱜᱟᱞᱢᱟᱨᱟᱣ ᱛᱮ ᱪᱮᱫ ᱪᱚᱝ ᱱᱟᱣᱟ ᱠᱟᱛᱷᱟᱧ ᱵᱟᱲᱟᱭ ᱜᱚᱫᱟ ᱩᱱᱤ ᱴᱷᱮᱱ ᱠᱷᱚᱱᱟᱜ᱾ ᱟᱹᱰᱤ ᱥᱟᱨᱦᱟᱣ᱾ ᱟᱫᱚ ᱚᱠᱟ ᱥᱮᱫ ᱨᱮ ᱢᱮᱱᱟᱜ ᱠᱟᱫ ᱠᱤᱱ, ᱛᱤᱸᱜᱩ ᱧᱚᱜᱚᱜ ᱠᱷᱟᱱ ᱫᱚᱦᱲᱟ ᱞᱤᱧ ᱫᱩᱲᱩᱵ ᱢᱟ᱾ ᱱᱩᱠᱤᱱ ᱱᱚᱣᱟ ᱠᱟᱛᱷᱟ ᱠᱤᱱ ᱢᱮᱛᱟᱜ ᱞᱮ ᱛᱟᱦᱮᱸᱫ, "ᱵᱟᱹᱵᱩ, ᱛᱮᱦᱮᱧ ᱟᱯᱮ ᱥᱮᱢᱞᱮᱫ ᱨᱮᱯᱮ ᱠᱟᱹᱢᱤ ᱠᱟᱱᱟ, ᱯᱟᱨᱜᱟᱱᱟ ᱠᱚᱯᱮ ᱵᱟᱪᱷᱟᱣᱮᱫ ᱠᱚᱣᱟ, ᱢᱟᱹᱡᱷᱤ ᱠᱚᱯᱮ ᱪᱤᱨᱜᱟᱹᱞᱮᱫ ᱠᱚᱣᱟ, ᱟᱹᱰᱤ ᱥᱟᱨᱦᱟᱣ ᱜᱮ᱾ ᱤᱠᱷᱟᱹᱱ ᱡᱚᱛᱚᱣᱟᱜ ᱪᱮᱠᱟᱭ ᱯᱮ, ᱡᱚᱛᱚᱣᱟᱜ ᱱᱟᱯᱟᱭ ᱛᱮ ᱠᱟᱹᱢᱤ ᱦᱚᱪᱚᱭ ᱯᱮ, ᱵᱟᱯᱞᱟ ᱨᱮ ᱪᱚᱭᱞᱟ ᱦᱟᱺᱰᱤ ᱵᱚᱸᱜᱟ ᱟᱞᱚᱯᱮ ᱵᱟᱹᱜᱤᱭᱟ, ᱵᱷᱟᱸᱰᱟᱱ ᱨᱮ ᱠᱟᱸᱛ ᱠᱟᱹᱴᱷᱤ ᱦᱟᱺᱰᱤ ᱵᱚᱸᱜᱟ ᱟᱞᱚᱯᱮ ᱵᱟᱹᱜᱤᱭᱟ᱾" ᱡᱩᱫᱤ ᱠᱟᱸᱛ ᱠᱟᱹᱴᱷᱤ ᱦᱟᱺᱰᱤ ᱫᱚᱦᱚ ᱟᱨ ᱵᱚᱸᱜᱟ ᱯᱮ ᱵᱟᱹᱜᱤ ᱠᱮᱜᱼᱟ, ᱮᱱᱠᱷᱟᱱ ᱫᱚ ᱵᱟᱯᱞᱟ ᱨᱮ ᱮᱭᱟ ᱥᱚᱲᱚᱢ ᱪᱮ ᱩᱱᱤ ᱜᱚᱡ ᱟᱠᱟᱱ ᱜᱩᱨ ᱟᱠᱟᱱᱤᱡ ᱫᱚ ᱯᱟᱨᱟᱝᱜᱚᱛ ᱵᱟᱭ ᱧᱟᱢᱟ᱾ ᱟᱨ ᱡᱩᱫᱤ ᱪᱚᱭᱞᱟ ᱦᱟᱺᱰᱤ ᱵᱟᱯᱞᱟ ᱨᱮ ᱵᱟᱯᱮ ᱵᱚᱸᱜᱟᱭᱟ, ᱮᱱᱠᱷᱟᱱ ᱫᱚ ᱵᱟᱯᱞᱟ ᱨᱮ ᱡᱟᱦᱟᱸ ᱩᱱᱠᱤᱱ ᱡᱩᱨᱤᱯᱟᱹᱨᱤ ᱠᱤᱱ ᱢᱮᱱᱟᱜ ᱟᱠᱟᱫ ᱠᱤᱱ ᱫᱚ, ᱩᱱᱠᱤᱱ ᱯᱟᱨᱟᱝᱜᱚᱛ ᱜᱮ ᱵᱟᱹᱠᱤᱱ ᱧᱟᱢᱟ, ᱫᱷᱚᱨᱢᱚ ᱛᱷᱩᱢ ᱵᱟᱭ ᱮᱢᱟ ᱠᱤᱱᱟ᱾ ᱱᱚᱣᱟ ᱠᱚᱫᱚ ᱟᱞᱚᱯᱮ ᱟᱹᱨᱩ ᱯᱷᱮᱨᱟᱣᱟ, ᱱᱚᱣᱟ ᱫᱚ ᱟᱹᱨᱩ ᱯᱷᱮᱨᱟᱣ ᱡᱤᱱᱤᱥ ᱫᱚ ᱵᱟᱝ ᱠᱟᱱᱟ᱾ ᱛᱚ ᱱᱚᱣᱟ ᱞᱮᱠᱟᱱ ᱠᱟᱛᱷᱟ᱾ ᱛᱚ ᱤᱧ ᱱᱚᱣᱟ ᱠᱚ ᱞᱟᱹᱭ ᱨᱮᱭᱟᱜ ᱢᱚᱨᱢᱚ ᱫᱚ ᱱᱚᱣᱟ ᱜᱤᱧ ᱢᱮᱱᱮᱜᱼᱟ, ᱟᱵᱚ, ᱟᱸᱡᱚᱢ ᱛᱟᱵᱚᱱ ᱢᱟ, ᱟᱵᱚ ᱡᱩᱫᱤ ᱟᱵᱚᱛᱮ ᱵᱟᱵᱚᱱ ᱪᱮᱫ ᱡᱚᱝᱟ ᱥᱟᱶᱛᱟ ᱨᱮᱭᱟᱜ ᱠᱟᱛᱷᱟ, ᱡᱩᱫᱤ ᱟᱵᱚᱛᱮ ᱵᱟᱵᱚ ᱟᱸᱜᱚᱪᱟ ᱟᱵᱚᱣᱟᱜ ᱫᱷᱚᱨᱚᱢ ᱨᱮᱭᱟᱜ ᱠᱟᱛᱷᱟ, ᱮᱱᱠᱷᱟᱱ ᱫᱚ ᱟᱨ ᱢᱤᱫ ᱦᱚᱲ ᱚᱠᱚᱭ ᱡᱮ ᱦᱤᱡᱩᱜᱼᱟ, ᱩᱱᱤ ᱢᱮᱛᱟ ᱵᱚᱱᱟᱭ, "ᱵᱟᱹᱵᱩ, ᱱᱚᱣᱟ ᱡᱟᱦᱟᱸ ᱯᱮ ᱠᱟᱹᱢᱤ ᱠᱟᱱᱟ, ᱱᱚᱣᱟ ᱫᱚ ᱵᱟᱹᱲᱤᱡᱟᱜ ᱯᱮ ᱠᱟᱹᱢᱤ ᱠᱟᱱᱟ, ᱫᱮᱞᱟᱝ ᱦᱤᱡᱩᱜ ᱯᱮ, ᱱᱚᱝᱠᱟ ᱵᱚᱱ ᱠᱟᱹᱢᱤᱭᱟ, ᱱᱚᱣᱟ ᱜᱮ ᱱᱟᱯᱟᱭᱟᱜ ᱡᱤᱱᱤᱥ ᱫᱚ᱾" ᱟᱢ ᱢᱟ ᱵᱟᱢ ᱵᱟᱲᱟᱭᱟ, 10 ᱡᱩᱠᱛᱚ 10 ᱥᱚᱢᱟᱱ 20᱾ ᱟᱫᱚ ᱢᱮᱛᱟᱢ ᱠᱟᱱᱟ, ᱟᱢ ᱢᱟ ᱵᱟᱢ ᱵᱟᱲᱟᱭᱟ᱾ ᱩᱱᱤ ᱞᱟᱹᱭᱟᱢ ᱠᱟᱱᱟ, "ᱵᱟᱹᱵᱩ, 10 ᱡᱩᱠᱛᱚ 10 ᱫᱚ ᱦᱩᱭᱩᱜ ᱠᱟᱱᱟ 9, ᱤᱧᱤᱧ ᱵᱟᱲᱟᱭᱟ, ᱫᱮᱞᱟᱝ ᱦᱤᱡᱩᱜ ᱢᱮ, ᱤᱧ ᱯᱟᱲᱦᱟᱣ ᱩᱱᱟᱹᱜ ᱰᱷᱮᱨᱤᱧ ᱯᱟᱲᱦᱟᱣ ᱟᱠᱟᱱᱟ, ᱠᱚᱢᱟᱨᱥ ᱛᱤᱧ ᱰᱤᱜᱽᱨᱤ ᱟᱠᱟᱫᱼᱟ, ᱵᱤᱠᱚᱢ ᱟᱠᱟᱫᱟᱹᱧ, ᱮᱢᱠᱚᱢ ᱟᱠᱟᱫᱟᱹᱧ, ᱪᱮᱫ ᱠᱚᱢ ᱠᱚᱪᱚ ᱢᱮᱱᱟᱜᱼᱟ ᱦᱟᱱᱛᱮ, ᱤᱧᱤᱧ ᱞᱟᱹᱭᱟᱢ ᱠᱟᱱᱟ 10 ᱡᱩᱠᱛᱚ 10 ᱥᱚᱢᱟᱱ 9, ᱫᱮᱞᱟ ᱱᱚᱛᱮ ᱦᱤᱡᱩᱜ ᱢᱮ᱾" ᱟᱫᱚᱢ ᱯᱟᱸᱡᱟ ᱟᱠᱟᱫᱮᱭᱟ᱾ ᱡᱩᱫᱤ ᱦᱩᱱᱟᱹᱝ ᱟᱢᱮᱢ ᱵᱟᱲᱟᱭᱟ 10 ᱡᱩᱠᱛᱚ 10 ᱥᱚᱢᱟᱱ 20, ᱮᱱᱠᱷᱟᱱ ᱡᱚᱵᱟᱵ ᱮᱢ ᱮᱢ ᱫᱟᱲᱮᱭᱟᱭᱟ, "ᱵᱟᱝᱟ ᱜᱚᱢᱠᱮ, ᱟᱢ ᱛᱮᱦᱮᱧᱮᱢ ᱮᱲᱮ ᱠᱟᱱᱟ᱾ 10 ᱡᱩᱠᱛᱚ 10 ᱥᱚᱢᱟᱱ 9 ᱫᱚ ᱵᱟᱭ ᱦᱩᱭᱩᱜᱼᱟ, 20 ᱦᱩᱭᱩᱜᱼᱟ᱾ ᱤᱧ ᱫᱚ ᱟᱢᱟᱜ ᱠᱟᱛᱷᱟ ᱵᱟᱹᱧ ᱟᱸᱡᱚᱢᱟ᱾ ᱡᱟᱦᱟᱸ ᱠᱚ ᱞᱟᱹᱭ ᱟᱹᱜᱩ ᱟᱠᱟᱫᱤᱧᱟ ᱤᱧ ᱨᱮᱱ ᱢᱟᱥᱴᱟᱨ ᱠᱚ, ᱤᱧ ᱨᱮᱱ ᱦᱟᱯᱲᱟᱢ ᱠᱚ, ᱤᱧ ᱫᱚ ᱩᱱᱠᱩᱣᱟᱜ ᱠᱟᱛᱷᱟᱧ ᱟᱸᱡᱚᱢᱟ᱾" ᱚᱱᱟ ᱠᱟᱛᱷᱟ ᱥᱟᱹᱨᱤ ᱜᱮᱭᱟ᱾ ᱮᱱᱠᱷᱟᱱ ᱪᱮᱫᱟᱜ ᱟᱢᱟᱜ ᱵᱚᱦᱚᱜ ᱮᱢ ᱰᱟᱭᱵᱷᱟᱨᱴ ᱦᱚᱪᱚᱭᱟ? ᱟᱫᱚ ᱱᱚᱜᱼᱚᱭ ᱱᱚᱝᱠᱟᱱ ᱠᱟᱛᱷᱟ ᱜᱮ ᱛᱮᱦᱮᱧ ᱟᱹᱰᱤᱜᱟᱱ ᱠᱟᱛᱷᱟ ᱢᱮᱱᱟᱜᱼᱟ, ᱟᱹᱰᱤᱜᱟᱱ ᱦᱟᱸᱜ ᱵᱚᱱ ᱪᱮᱯᱮᱫᱟ᱾ ᱱᱩᱠᱤᱱ ᱯᱟᱨᱜᱟᱱᱟ ᱜᱚᱢᱠᱮ ᱛᱤᱠᱤᱱ ᱦᱟᱸᱜ ᱱᱚᱝᱠᱟ ᱜᱮ ᱟᱨᱦᱚᱸ ᱠᱤᱱ ᱪᱮᱯᱮᱫ ᱦᱚᱪᱚ ᱵᱚᱱᱟ᱾ ᱱᱚᱝᱠᱟ ᱜᱮ ᱵᱚᱸᱜᱟ ᱵᱩᱨᱩ ᱠᱟᱛᱷᱟ ᱠᱚᱦᱚᱸ ᱢᱮᱱᱟᱜ ᱟᱠᱟᱫ ᱜᱮᱭᱟ, ᱢᱮᱱᱠᱷᱟᱱ ᱱᱚᱣᱟ ᱟᱠᱷᱲᱟ ᱚᱱᱟ ᱵᱟᱝ ᱠᱟᱱᱟ᱾ ᱮᱱᱟᱱ ᱨᱮ ᱜᱚᱢᱠᱮ ᱛᱤᱠᱤᱱ ᱞᱟᱹᱭ ᱠᱮᱫ, ᱛᱮᱦᱮᱧ ᱫᱚ ᱥᱮᱢᱞᱮᱫ ᱤᱫᱤ ᱠᱟᱛᱮ ᱵᱚᱱ ᱡᱟᱣᱨᱟ ᱟᱠᱟᱱᱟ, ᱩᱱ ᱡᱚᱦᱚᱜ ᱦᱟᱸᱜ ᱟᱨᱦᱚᱸ ᱵᱚᱱ ᱜᱟᱞᱚᱪᱟ᱾ ᱟᱨ ᱵᱤᱥᱮᱥ ᱠᱟᱛᱮ ᱯᱟᱞᱮᱱ ᱱᱚᱣᱟ ᱤᱧ ᱦᱚᱸ ᱛᱤᱱᱟᱹᱜ ᱜᱟᱱ ᱤᱭᱩᱴᱩᱵᱽ ᱠᱚᱨᱮᱧ ᱟᱲᱟᱜᱮᱫ ᱜᱮᱭᱟ ᱥᱳᱥᱟᱞ ᱨᱮᱭᱟᱜ ᱠᱟᱛᱷᱟ, ᱚᱱᱟ ᱠᱚᱨᱮ ᱵᱚ ᱟᱸᱡᱚᱢᱟ, ᱠᱚᱢᱮᱱᱴ ᱟᱵᱚᱱ, ᱠᱚᱢᱮᱱᱴ ᱛᱮᱵᱚᱱ ᱞᱟᱹᱯᱟᱹᱭᱟ, ᱪᱮᱯᱮᱫ ᱟᱵᱚᱱ᱾ ᱛᱮᱦᱮᱧ ᱟᱞᱮ ᱡᱟᱦᱟᱸ ᱞᱟᱹᱞᱟᱹᱭ ᱞᱮ ᱪᱟᱨᱪᱟᱭᱮᱫ ᱫᱚ, ᱛᱮᱦᱮᱧ ᱫᱚ ᱟᱞᱮ ᱫᱚ ᱵᱚᱭᱦᱟ, ᱟᱞᱮᱭᱟᱜ ᱠᱟᱛᱷᱟ ᱫᱚ ᱵᱮᱱᱟᱣ ᱠᱟᱛᱮ ᱫᱚ ᱵᱟᱞᱮ ᱞᱟᱹᱭᱮᱜᱼᱟ᱾ ᱮᱱᱟᱝ ᱨᱤᱧ ᱢᱮᱱ ᱠᱮᱫ, ᱛᱮᱦᱮᱧ ᱦᱟᱯᱲᱟᱢ ᱠᱚᱣᱟᱜ ᱠᱟᱛᱷᱟ ᱜᱮ ᱡᱟᱦᱟᱸ ᱢᱮᱱᱟᱜᱼᱟ, ᱚᱱᱟ ᱜᱮ ᱞᱟᱹᱭ ᱠᱟᱛᱮ ᱞᱮ ᱪᱤᱨᱜᱟᱹᱞ ᱟᱵᱚᱱ ᱠᱟᱱᱟ ᱟᱨ ᱵᱚᱱ ᱵᱟᱲᱟᱭ ᱦᱚᱪᱚᱭᱮᱫ ᱠᱚᱣᱟ ᱡᱮ ᱵᱟᱝᱟ ᱱᱚᱣᱟ ᱜᱮ ᱠᱟᱱ ᱛᱟᱦᱮᱸᱫ ᱛᱟᱵᱚᱱ ᱟᱵᱚᱣᱟᱜ ᱫᱚ, ᱵᱚᱭᱦᱟ, ᱟᱞᱚᱵᱚᱱ ᱦᱤᱲᱤᱧ ᱢᱟ᱾ ᱴᱷᱤᱠ ᱜᱮᱭᱟ, ᱢᱟ ᱮᱱᱠᱷᱟᱱ ᱡᱚᱦᱟᱨ᱾